ᱦᱟᱹᱠᱩ ᱠᱟᱴᱠᱚᱢ ᱫᱟᱜ ᱵᱷᱚᱨᱥᱟ, ᱠᱩᱭᱞᱤ ᱪᱮᱬᱮ ᱠᱟᱹᱦᱩ ᱵᱷᱚᱨᱥᱟ, ᱟᱨ ᱟᱯᱮ ᱠᱚᱲᱟ ᱦᱚᱯᱚᱱ ᱦᱚᱸ ᱟᱞᱮ ᱠᱩᱲᱤ ᱵᱷᱚᱨᱥᱟ᱾ ᱡᱚᱢ ᱥᱟᱱᱟ ᱯᱮ ᱠᱟᱱ ᱵᱚᱭᱦᱟ, ᱡᱚᱢ ᱥᱟᱱᱟ ᱯᱮ ᱠᱟᱱ ᱵᱚᱭᱦᱟ, ᱦᱩᱲᱩᱝ ᱠᱟᱛᱮ ᱡᱚᱢ ᱯᱮ ᱯᱟᱹᱨᱩ, ᱵᱟᱝᱠᱷᱟᱱ ᱯᱚᱴᱟᱜᱚᱜ ᱛᱟᱯᱮᱭᱟ ᱛᱟᱹᱨᱩ᱾ ᱡᱚᱢ ᱥᱟᱱᱟ ᱯᱮ ᱠᱟᱱ ᱵᱚᱭᱦᱟ, ᱦᱩᱲᱩᱝ ᱠᱟᱛᱮ ᱡᱚᱢ ᱯᱮ ᱯᱟᱹᱨᱩ, ᱵᱟᱝᱠᱷᱟᱱ ᱯᱚᱴᱟᱜᱚᱜ ᱛᱟᱯᱮᱭᱟ ᱛᱟᱹᱨᱩ᱾ ᱟᱨ ᱵᱟᱯᱞᱟ ᱥᱟᱱᱟ ᱯᱮ ᱠᱟᱱ ᱵᱚᱭᱦᱟ, ᱵᱟᱯᱞᱟ ᱥᱟᱱᱟ ᱯᱮ ᱠᱟᱱ ᱵᱚᱭᱦᱟ, ᱱᱩᱭ ᱞᱮᱠᱟᱱ ᱥᱟᱹᱲᱤ ᱵᱟᱸᱫᱮ ᱠᱩᱲᱤ ᱵᱟᱯᱞᱟᱜ ᱯᱮ᱾ ᱟᱨ ᱡᱩᱫᱤ ᱩᱱᱠᱩ ᱡᱤᱱᱥ ᱯᱮᱱᱴ ᱦᱚᱨᱚᱜ ᱠᱩᱲᱤ ᱯᱮ ᱵᱟᱯᱞᱟ ᱞᱮᱱᱠᱷᱟᱱ ᱥᱮ, ᱥᱟᱡᱟᱣ ᱩᱛᱟᱹᱨᱚᱜᱼᱟ ᱯᱮ ᱤᱡ ᱩᱨᱩ᱾ ᱪᱷᱟᱯᱚᱞ ᱪᱷᱟᱯᱚᱞ ᱮᱱᱮᱡ ᱥᱟᱱᱟ ᱢᱮᱠᱷᱟᱱ ᱫᱟᱜ ᱨᱮᱫᱚ ᱯᱟᱭᱨᱟᱜ ᱦᱩᱭᱩᱜ ᱜᱮᱭᱟ᱾ ᱪᱷᱟᱯᱚᱞ ᱪᱷᱟᱯᱚᱞ ᱮᱱᱮᱡ ᱥᱟᱱᱟ ᱢᱮᱠᱷᱟᱱ ᱫᱟᱜ ᱨᱮᱫᱚ ᱯᱟᱭᱨᱟᱜ ᱦᱩᱭᱩᱜ ᱜᱮᱭᱟ᱾ ᱟᱨ ᱫᱩᱞᱟᱹᱲ ᱠᱟᱛᱮ ᱱᱮᱰᱟᱣᱟᱢ ᱠᱷᱟᱱ ᱠᱩᱰᱟᱹᱢ ᱥᱟᱛᱮ ᱦᱚᱸ ᱚᱸᱵᱟ ᱤᱠᱲᱩᱢ ᱦᱩᱭᱩᱜ ᱜᱮᱭᱟ᱾ ᱦᱚᱸ, ᱦᱚᱸ᱾ ᱮᱠᱫᱚᱢ ᱠᱚᱨᱮᱠᱴ ᱠᱟᱛᱷᱟ ᱞᱟᱹᱭ ᱟᱠᱟᱫ ᱵᱚᱭᱦᱟ᱾ ᱫᱩᱞᱟᱹᱲ ᱫᱩᱯᱞᱟᱹᱲ ᱜᱟᱛᱮ ᱡᱩᱫᱤ ᱱᱮᱰᱟ ᱦᱟᱢᱟᱭ, ᱛᱚᱵᱮ ᱠᱩᱰᱟᱹᱢ ᱥᱟᱛᱮ ᱚᱸᱵᱟ ᱤᱠᱲᱩᱢ ᱦᱩᱭᱩᱜ ᱜᱮᱭᱟ᱾ ᱦᱩᱭᱩᱜ ᱜᱮᱭᱟ ᱥᱮ ᱵᱟᱝ? ᱮᱱᱠᱷᱟᱱ ᱡᱟᱹᱥᱛᱤ ᱫᱚ ᱟᱞᱚᱯᱮ ᱚᱸᱵᱟ ᱤᱠᱲᱩᱢᱚᱜᱼᱟ᱾ ᱚᱱᱟᱛᱤᱧ ᱞᱟᱹᱭ ᱟᱯᱮ ᱠᱟᱱᱟ ᱵᱚᱭᱦᱟ, ᱡᱚᱢ ᱥᱟᱱᱟ ᱯᱮ ᱠᱟᱱ ᱵᱚᱭᱦᱟ, ᱵᱟᱹᱨᱩᱰᱟᱝ ᱡᱩᱫᱤ ᱡᱚᱢ ᱥᱟᱱᱟ ᱯᱮ ᱠᱟᱱ ᱵᱚᱭᱦᱟ, ᱡᱚᱢ ᱛᱟᱭ ᱯᱮ ᱮᱠᱷᱮᱱ ᱯᱷᱟᱹᱲᱤ᱾ ᱵᱟᱹᱨᱩᱰᱟᱝ ᱡᱩᱫᱤ ᱡᱚᱢ ᱥᱟᱱᱟ ᱯᱮ ᱠᱟᱱ ᱵᱚᱭᱦᱟ, ᱡᱚᱢ ᱛᱟᱭ ᱯᱮ ᱮᱠᱷᱮᱱ ᱯᱷᱟᱹᱲᱤ᱾ ᱟᱨ ᱡᱩᱫᱤ ᱢᱟᱜᱽᱲᱟ ᱛᱮ ᱫᱟᱞ ᱡᱚᱢ ᱥᱟᱱᱟᱭᱮᱫ ᱯᱮ ᱠᱷᱟᱱ, ᱢᱟᱜᱽᱲᱟ ᱛᱮ ᱡᱩᱫᱤ ᱫᱟᱞ ᱡᱚᱢ ᱥᱟᱱᱟᱭᱮᱫ ᱯᱮ ᱠᱷᱟᱱ, ᱯᱚᱴᱟᱣ ᱡᱚᱝ ᱯᱮ ᱮᱴᱟᱜ ᱦᱚᱲ ᱨᱤᱱ ᱵᱟᱹᱦᱩ ᱠᱩᱲᱤ᱾ ᱰᱷᱟᱞᱠᱟ ᱥᱟᱠᱟᱢ ᱧᱮᱞᱛᱮ ᱵᱤᱨᱤᱧ ᱵᱚᱞᱚ ᱞᱮᱱᱟ᱾ ᱵᱚᱞᱚ ᱠᱟᱛᱮ ᱧᱮᱞ ᱠᱮᱭᱟ, ᱡᱚᱛᱚ ᱥᱟᱠᱟᱢ ᱵᱷᱩᱜᱟᱹᱜ ᱜᱮᱭᱟ᱾ ᱰᱷᱟᱞᱠᱟ ᱥᱟᱠᱟᱢ ᱧᱮᱞᱛᱮ ᱵᱤᱨᱤᱧ ᱵᱚᱞᱚ ᱞᱮᱱᱟ᱾ ᱵᱚᱞᱚ ᱠᱟᱛᱮ ᱧᱮᱞ ᱠᱮᱭᱟ, ᱡᱚᱛᱚ ᱥᱟᱠᱟᱢ ᱵᱷᱩᱜᱟᱹᱜ ᱜᱮᱭᱟ᱾ ᱟᱨ ᱮᱥᱮᱞ ᱩᱥᱩᱞ ᱠᱚᱲᱟ ᱧᱮᱞᱛᱮᱧ ᱡᱟᱶᱟᱭ ᱞᱮᱱᱟ᱾ ᱡᱟᱶᱟᱭ ᱠᱟᱛᱮᱧ ᱵᱟᱰᱟᱭ ᱠᱮᱭᱟ, ᱱᱩᱭ ᱠᱚᱲᱟ ᱫᱚ ᱯᱮ ᱯᱩᱱ ᱪᱷᱟᱹᱰᱩᱭ ᱜᱮᱭᱟ᱾ ᱚ, ᱛᱟᱦᱞᱮ ᱢᱟᱱᱮ ᱡᱟᱶᱟᱭ ᱠᱟᱛᱮ ᱮᱱᱟᱢ ᱵᱟᱰᱟᱭᱟ ᱤᱧ ᱫᱩᱧ ᱪᱷᱟᱹᱰᱩᱭ ᱜᱮᱭᱟ ᱢᱮᱱᱛᱮ᱾ ᱡᱟᱶᱟᱭ ᱯᱚᱨᱮ ᱵᱟᱰᱟᱭ ᱠᱮᱭᱟ, ᱢᱟᱲᱟᱝ ᱨᱮᱫᱚ ᱵᱟᱭ ᱵᱟᱰᱟᱭ ᱞᱮᱫ᱾ ᱢᱟᱱᱮ ᱠᱩᱲᱤ ᱫᱚᱠᱚ ᱠᱚᱢ ᱠᱩᱡ ᱠᱟᱱᱟ᱾ ᱵᱟᱝᱟ, ᱠᱩᱲᱤ ᱫᱚᱠᱚ ᱠᱚᱢ ᱠᱩᱡ ᱠᱟᱱᱟ᱾ ᱦᱮᱸ? ᱜᱤᱫᱤ ᱫᱚ ᱡᱟᱦᱟᱸ ᱛᱤᱱᱟᱹᱜ ᱞᱤᱞᱤ ᱥᱮᱨᱢᱟ ᱨᱮ ᱩᱰᱟᱹᱣ ᱨᱮᱦᱚᱸ ᱵᱚᱭᱦᱟ, ᱮᱱᱠᱷᱟᱱ ᱱᱚᱡᱚᱨ ᱛᱟᱭ ᱫᱚ ᱥᱮᱭᱟ ᱡᱤᱞ ᱪᱮᱛᱟᱱ ᱨᱮ᱾ ᱦᱳᱭ ᱥᱮ ᱵᱟᱝᱟ? ᱜᱤᱫᱤ ᱫᱚ ᱡᱟᱦᱟᱸ ᱛᱤᱱᱟᱹᱜ ᱞᱤᱞᱤ ᱥᱮᱨᱢᱟ ᱨᱮ ᱩᱰᱟᱹᱣ ᱨᱮᱦᱚᱸ ᱵᱚᱭᱦᱟ, ᱮᱱᱠᱷᱟᱱ ᱱᱚᱡᱚᱨ ᱛᱟᱭ ᱫᱚ ᱥᱮᱭᱟ ᱡᱤᱞ ᱪᱮᱛᱟᱱ ᱨᱮ᱾ ᱟᱨ ᱱᱟᱦᱟᱜ ᱱᱮᱛᱟᱨ ᱵᱟᱹᱦᱩ ᱠᱩᱲᱤ, ᱱᱟᱦᱟᱜ ᱱᱮᱛᱟᱨ ᱵᱟᱹᱦᱩ ᱠᱩᱲᱤ ᱜᱤᱫᱽᱨᱟᱹ ᱟᱭᱳ ᱠᱟᱛᱮ ᱨᱮᱦᱚᱸ ᱱᱚᱡᱚᱨ ᱛᱟᱠᱚ ᱫᱚ ᱮᱴᱟᱜ ᱠᱚᱲᱟ ᱨᱮ᱾ ᱟᱨ ᱚᱱᱟᱛᱮ ᱠᱟᱛᱷᱟᱧ ᱞᱟᱹᱭ ᱟᱯᱮ ᱠᱟᱱᱟ, ᱚᱱᱟᱛᱮ ᱵᱚᱭᱦᱟᱧ ᱞᱟᱹᱭ ᱟᱯᱮ ᱠᱟᱱᱟ, ᱱᱟᱦᱟᱜ ᱵᱟᱹᱦᱩ ᱠᱩᱲᱤ ᱫᱚ ᱫᱚᱦᱚ ᱡᱚᱝ ᱠᱟᱱᱟ ᱠᱚ ᱱᱟᱣᱟ ᱱᱟᱣᱟ ᱵᱚᱭᱯᱷᱨᱮᱱᱰ ᱜᱟᱛᱮ ᱠᱚᱲᱟ᱾ ᱦᱳᱭ ᱥᱮ ᱵᱟᱝᱟ? ᱱᱟᱦᱟᱜ ᱵᱟᱹᱦᱩ ᱠᱩᱲᱤ ᱫᱚ ᱫᱚᱦᱚ ᱡᱚᱝ ᱠᱟᱱᱟ ᱠᱚ ᱱᱟᱣᱟ ᱱᱟᱣᱟ ᱵᱚᱭᱯᱷᱨᱮᱱᱰ ᱜᱟᱛᱮ ᱠᱚᱲᱟ᱾ ᱚᱱᱟᱛᱤᱧ ᱢᱮᱛᱟ ᱯᱮ ᱠᱟᱱᱟ, ᱢᱟᱨᱟᱝ ᱚᱲᱟᱜ ᱪᱟᱹᱵᱤ ᱟᱞᱚᱢ ᱮᱢᱟᱦᱟᱭᱟ᱾ ᱱᱮᱛᱟᱨ ᱫᱚᱠᱚ ᱵᱚᱫᱚᱞᱮᱜᱼᱟ ᱥᱚᱱᱰᱷᱚ ᱜᱚᱲᱟ᱾ ᱩᱞ ᱟᱢᱲᱟ ᱡᱚᱡᱚ ᱫᱚ ᱡᱟᱦᱟᱸ ᱛᱤᱱᱟᱹᱜ ᱡᱚᱡᱚ ᱨᱮᱦᱚᱸ ᱡᱚᱡᱚᱢ ᱜᱮ ᱥᱟᱱᱟ᱾ ᱩᱞ ᱟᱢᱲᱟ ᱡᱚᱡᱚ ᱫᱚ ᱡᱟᱦᱟᱸ ᱛᱤᱱᱟᱹᱜ ᱡᱚᱡᱚ ᱨᱮᱦᱚᱸ ᱡᱚᱡᱚᱢ ᱜᱮ ᱥᱟᱱᱟ᱾ ᱟᱨ ᱱᱩᱠᱩ ᱠᱚᱲᱟ ᱦᱚᱯᱚᱱ ᱴᱷᱮᱱ ᱫᱚ ᱪᱮᱫ ᱢᱩᱱ ᱢᱟᱱᱛᱟᱨ ᱪᱚ ᱢᱮᱱᱟᱜ ᱵᱟᱪᱷᱟ, ᱡᱟᱦᱟᱸ ᱛᱤᱱᱟᱹᱜ ᱮᱢ ᱨᱟᱹᱜᱤ ᱟᱹᱲᱤᱥᱟᱭ ᱨᱮᱦᱚᱸ ᱤᱠᱷᱟᱹᱱ ᱨᱚᱯᱚᱲ ᱜᱮ ᱥᱟᱱᱟ᱾